1 ᱠᱞᱟᱥ ᱨᱮ ᱯᱟᱲᱦᱟᱜ ᱠᱟᱱ ᱜᱤᱫᱽᱨᱟᱹ ᱡᱩᱫᱤ ᱩᱱᱤ 5 ᱠᱞᱟᱥ ᱨᱮᱱᱟᱜ ᱠᱚᱥᱪᱮᱱ ᱨᱮᱱᱟᱜ ᱮᱱᱥᱟᱨ ᱮᱢ ᱠᱩᱞᱤᱭᱮᱭᱟ, ᱛᱚ ᱩᱱᱤ ᱫᱚ ᱚᱱᱟ ᱨᱮᱱᱟᱜ ᱡᱚᱵᱟᱵ ᱫᱚ ᱮᱢ ᱫᱟᱲᱮᱭᱟᱜᱼᱟ? ᱵᱟᱭ ᱮᱢ ᱫᱟᱲᱮᱭᱟᱜᱼᱟ᱾ ᱪᱮᱫᱟᱜ ᱵᱟᱭ ᱮᱢ ᱫᱟᱲᱮᱭᱟᱜᱼᱟ? ᱪᱮᱫᱟᱜ ᱥᱮ ᱩᱱᱤ ᱫᱚ 1 ᱠᱞᱟᱥ ᱨᱮ ᱯᱟᱲᱦᱟᱜ ᱠᱟᱱᱟ, ᱩᱱᱤ ᱫᱚ 5 ᱠᱞᱟᱥ ᱨᱮᱫᱚ ᱵᱟᱭ ᱯᱟᱲᱦᱟᱜ ᱠᱟᱱᱟ᱾ 1 ᱠᱞᱟᱥ ᱨᱮᱱᱟᱜ ᱯᱚᱛᱚᱵ ᱩᱱᱤ ᱫᱚᱭ ᱯᱟᱲᱦᱟᱜ ᱠᱟᱱᱟ, 5 ᱠᱞᱟᱥ ᱨᱮᱱᱟᱜ ᱯᱚᱛᱚᱵ ᱫᱚ ᱩᱱᱤ ᱫᱚ ᱵᱟᱭ ᱯᱟᱲᱦᱟᱣ ᱠᱟᱱᱟ᱾ ᱢᱮᱱᱠᱷᱟᱱ ᱟᱢ 5 ᱠᱞᱟᱥ ᱨᱮᱱᱟᱜ ᱯᱚᱛᱚᱵ ᱚᱴᱟᱜ ᱠᱟᱛᱮ ᱚᱸᱰᱮ ᱠᱷᱚᱱ ᱩᱱᱤ ᱠᱚᱥᱪᱮᱱ ᱮᱢ ᱠᱩᱞᱤᱭᱮᱫᱮ ᱠᱟᱱᱟ, ᱟᱨ ᱡᱚᱠᱷᱚᱱ ᱩᱱᱤ ᱵᱟᱭ ᱞᱟᱹᱭ ᱫᱟᱲᱮᱭᱟᱜ ᱠᱟᱱᱟ, ᱛᱚ ᱩᱱᱤᱢ ᱫᱟᱞᱮ ᱠᱟᱱᱟᱢ, ᱩᱱᱤᱢ ᱢᱮᱛᱟᱭ ᱠᱟᱱᱟ, "ᱞᱮᱞᱦᱟ ᱜᱮᱭᱟᱢ, ᱠᱷᱮᱯᱟ ᱜᱮᱭᱟᱢ, ᱟᱢ ᱫᱚ ᱵᱟᱢ ᱯᱟᱲᱦᱟᱜ ᱠᱟᱱᱟ", ᱱᱚᱝᱠᱟ ᱠᱟᱛᱷᱟ ᱟᱢᱮᱢ ᱢᱮᱛᱟᱭᱟ᱾ ᱛᱚ ᱱᱚᱣᱟ ᱨᱮᱫᱚ ᱞᱮᱞᱦᱟ ᱟᱨ ᱠᱷᱮᱯᱟ ᱫᱚ ᱚᱠᱚᱭ? ᱱᱚᱣᱟ ᱨᱮᱫᱚ ᱞᱮᱞᱦᱟ ᱟᱨ ᱠᱷᱮᱯᱟ ᱫᱚ ᱟᱢ ᱜᱮᱢ ᱦᱩᱭᱩᱜ ᱠᱟᱱᱟ, ᱡᱮ ᱩᱱᱤ 5 ᱠᱞᱟᱥ ᱨᱮᱱᱟᱜ ᱠᱚᱥᱪᱮᱱ ᱮᱢ ᱠᱩᱞᱤᱭᱮᱫᱮ ᱠᱟᱱᱟ, 1 ᱠᱞᱟᱥ ᱨᱮᱱ ᱜᱤᱫᱽᱨᱟᱹ᱾ ᱚᱱᱠᱟ ᱜᱮ ᱡᱩᱫᱤ 5 ᱠᱞᱟᱥ ᱨᱮ ᱡᱟᱦᱟᱸᱭ ᱯᱟᱲᱦᱟᱜ ᱠᱟᱱᱟ, ᱩᱱᱤ ᱡᱩᱫᱤ 10 ᱠᱞᱟᱥ ᱨᱮᱱᱟᱜ ᱯᱚᱛᱚᱵ ᱠᱷᱚᱱ ᱟᱢ ᱡᱩᱫᱤᱢ ᱠᱩᱞᱤᱭᱮᱫᱮ ᱠᱟᱱᱟ, ᱛᱚ ᱟᱢ ᱠᱷᱚᱱ ᱞᱮᱞᱦᱟ ᱠᱷᱮᱯᱟ ᱫᱚ ᱚᱠᱚᱭ ᱦᱚᱸ ᱵᱟᱝ ᱠᱟᱱᱟ ᱠᱚ᱾ ᱚᱱᱠᱟ ᱜᱮ ᱡᱩᱫᱤ 10th class ᱨᱮᱱ ᱜᱤᱫᱽᱨᱟᱹ ᱡᱩᱫᱤ ᱤᱱᱴᱟᱨ ᱟᱨ ᱵᱤᱮ ᱨᱮᱱᱟᱜ ᱠᱚᱥᱪᱮᱱ ᱮᱢ ᱠᱩᱞᱤᱭᱮᱫᱮ ᱠᱟᱱᱟ, ᱛᱚ ᱟᱢ ᱠᱷᱚᱱ ᱞᱮᱞᱦᱟ ᱟᱨ ᱠᱷᱮᱯᱟ ᱫᱚ ᱚᱠᱚᱭ ᱦᱚᱸ ᱵᱟᱝ ᱠᱟᱱᱟ ᱠᱚ, ᱟᱢ ᱜᱮ ᱵᱚᱠᱟ ᱠᱟᱱᱟᱢ᱾ ᱟᱢ ᱟᱹᱰᱤ ᱢᱟᱨᱟᱝ ᱵᱮᱭᱢᱟᱱᱮᱢ ᱠᱟᱹᱢᱤᱭᱮᱫᱼᱟ, ᱡᱮ ᱩᱱᱤ ᱟᱢ 10th class ᱨᱮᱱ ᱜᱤᱫᱽᱨᱟᱹ ᱡᱩᱫᱤ ᱤᱱᱴᱟᱨ ᱟᱨ ᱵᱤᱮ ᱨᱮᱱᱟᱜ ᱠᱚᱥᱪᱮᱱ ᱩᱱᱤᱢ ᱠᱩᱞᱤᱭᱮᱫᱮ ᱠᱟᱱᱟ ᱟᱨ ᱩᱱᱤᱢ ᱢᱮᱛᱟᱭ ᱠᱟᱱᱟ ᱡᱮ ᱟᱢ ᱫᱚᱢ ᱞᱮᱞᱦᱟ ᱜᱮᱭᱟᱢ, ᱠᱷᱮᱯᱟ ᱜᱮᱭᱟᱢ, ᱟᱢ ᱫᱚ ᱵᱟᱢ ᱠᱩᱨᱩᱢᱩᱴᱩᱭ ᱛᱟᱦᱮᱱᱟ᱾ ᱛᱚ ᱱᱚᱝᱠᱟ ᱜᱮ ᱟᱹᱰᱤ ᱢᱟᱨᱟᱝ ᱵᱮᱭᱢᱟᱱ ᱠᱚ ᱠᱟᱹᱢᱤ ᱟᱠᱟᱫ ᱛᱟᱵᱚᱱᱟ᱾ ᱱᱤᱛᱚᱜ ᱟᱹᱰᱤ ᱢᱟᱨᱟᱝ ᱞᱮᱞᱦᱟ ᱠᱷᱮᱯᱟ ᱨᱮᱱᱟᱜ ᱠᱚ ᱠᱟᱹᱢᱤ ᱟᱠᱟᱫ ᱛᱟᱵᱚᱱᱟ᱾ ᱡᱷᱟᱲᱠᱷᱚᱸᱰ ᱠᱚᱨᱢᱪᱟᱨᱤ ᱪᱚᱭᱚᱱ ᱟᱭᱳᱜᱽ ᱥᱮᱫ ᱠᱷᱚᱡ, JSC ᱥᱮᱫ ᱠᱷᱚᱡ ᱱᱤᱛ ᱡᱟᱦᱟᱸ ᱮᱠᱡᱟᱢ ᱦᱩᱭᱱᱟ, ᱡᱟᱦᱟᱸ ᱫᱚ ᱯᱷᱤᱞᱰ ᱣᱟᱨᱠᱟᱨ ᱨᱮᱱᱟᱜ, ᱪᱷᱮᱛᱨᱤ ᱠᱟᱨᱭᱚᱠᱚᱨᱛᱟ ᱨᱮᱱᱟᱜ ᱡᱟᱦᱟᱸ ᱮᱠᱡᱟᱢ ᱦᱩᱭᱱᱟ, ᱚᱱᱟᱨᱮ, ᱡᱟᱦᱟᱸ ᱫᱚ 19 ᱡᱩᱞᱟᱭ ᱦᱤᱞᱳᱜ, 2026 ᱦᱤᱞᱳᱜ ᱦᱩᱭᱱᱟ, ᱚᱱᱟᱨᱮ ᱥᱟᱱᱛᱟᱞᱤ ᱯᱮᱯᱟᱨ, ᱥᱟᱱᱛᱟᱞᱤ ᱯᱮᱯᱟᱨ 2 ᱡᱟᱦᱟᱸ ᱧᱩᱛᱩᱢ ᱛᱮ, ᱡᱟᱦᱟᱸ ᱫᱚ ᱚᱱᱟᱨᱮ ᱠᱚᱥᱪᱮᱱ ᱛᱟᱦᱮᱸ ᱠᱟᱱᱟ, ᱚᱱᱟ ᱥᱤᱞᱮᱵᱟᱥ ᱠᱷᱚᱱ ᱵᱟᱦᱨᱮ ᱨᱮᱱᱟᱜ ᱛᱟᱦᱮᱸ ᱠᱟᱱᱟ, ᱡᱟᱦᱟᱸ ᱵᱟᱝ ᱯᱟᱲᱦᱟᱜ ᱠᱚ ᱢᱮᱱ ᱟᱠᱟᱫ ᱛᱟᱦᱮᱱᱟ᱾ ᱪᱮᱫᱟᱜ ᱥᱮ ᱥᱤᱞᱮᱵᱟᱥ ᱨᱮ ᱚᱱᱟ ᱠᱚ ᱵᱟᱝ ᱛᱟᱦᱮᱸ ᱠᱟᱱ ᱠᱷᱟᱱ ᱫᱚ ᱟᱵᱚ ᱵᱚᱱ ᱢᱮᱱᱟ, ᱱᱤᱭᱟᱹ ᱜᱮᱠᱚ ᱢᱮᱱ ᱟᱠᱟᱫ ᱛᱟᱦᱮᱱᱟ, ᱱᱚᱣᱟ ᱠᱚᱫᱚ ᱵᱟᱝ ᱯᱟᱲᱦᱟᱜ ᱦᱩᱭᱩᱜ ᱛᱟᱯᱮᱭᱟ᱾ ᱟᱨ ᱡᱟᱦᱟᱸ ᱠᱚ ᱵᱟᱝ ᱯᱟᱲᱦᱟᱜ ᱦᱩᱭᱩᱜ ᱛᱟᱯᱮᱭᱟ, ᱚᱱᱟ ᱠᱚᱠᱚ ᱢᱮᱱ ᱟᱠᱟᱫ ᱛᱟᱦᱮᱱᱟ, ᱚᱱᱟ ᱠᱚ ᱠᱚᱥᱪᱮᱱ ᱪᱷᱮᱛᱨᱤ ᱠᱟᱨᱭᱚᱠᱚᱨᱛᱟ ᱨᱮ, ᱯᱷᱤᱞᱰ ᱣᱟᱨᱠᱟᱨ ᱨᱮᱠᱚ ᱠᱩᱞᱤ ᱟᱠᱟᱫᱟ᱾ ᱚᱱᱟ ᱮᱠᱡᱟᱢ ᱫᱚ 10th ᱞᱮᱵᱮᱞ ᱨᱮᱱᱟᱜ ᱛᱟᱦᱮᱸ ᱠᱟᱱᱟ, ᱚᱱᱟ ᱮᱠᱡᱟᱢ ᱫᱚ ᱢᱮᱴᱨᱤᱠ ᱞᱮᱵᱮᱞ ᱨᱮᱱᱟᱜ ᱛᱟᱦᱮᱸ ᱠᱟᱱᱟ᱾ ᱛᱚ ᱢᱮᱴᱨᱤᱠ ᱞᱮᱵᱮᱞ ᱨᱮᱱᱟᱜ ᱮᱠᱡᱟᱢ ᱫᱚ ᱡᱟᱦᱟᱸ ᱥᱟᱱᱛᱟᱲᱤ ᱨᱮᱱᱟᱜ ᱠᱚᱥᱪᱮᱱ ᱦᱤᱡᱩᱜ ᱞᱟᱹᱠᱛᱤ ᱠᱟᱱᱟ, ᱢᱮᱴᱨᱤᱠ ᱞᱮᱵᱮᱞ ᱨᱮᱱᱟᱜ ᱡᱟᱦᱟᱸ ᱯᱚᱛᱚᱵ ᱢᱮᱱᱟᱜᱼᱟ, ᱚᱱᱟ ᱠᱚ ᱠᱷᱚᱡ ᱜᱮ ᱦᱤᱡᱩᱜ ᱞᱟᱹᱠᱛᱤ ᱠᱟᱱᱟ᱾ ᱢᱮᱱᱠᱷᱟᱱ ᱤᱱᱴᱟᱨ ᱞᱮᱵᱮᱞ ᱨᱮᱱᱟᱜ ᱯᱚᱛᱚᱵ ᱠᱷᱚᱱ ᱦᱮᱡ ᱟᱠᱟᱱᱟ, ᱥᱮ ᱤᱱᱴᱟᱨ ᱞᱮᱵᱮᱞ ᱨᱮ ᱡᱟᱦᱟᱸ ᱞᱮᱠᱟᱱᱟᱜ ᱠᱚᱥᱪᱮᱱ ᱛᱟᱦᱮᱱᱟ, ᱚᱱᱟ ᱦᱮᱡ ᱟᱠᱟᱱᱟ, ᱵᱤᱮ ᱞᱮᱵᱮᱞ ᱨᱮ ᱡᱟᱦᱟᱸ ᱞᱮᱠᱟᱱᱟᱜ ᱠᱚᱥᱪᱮᱱ ᱦᱮᱡ ᱟᱠᱟᱱᱟ, ᱚᱱᱟ ᱦᱮᱡ ᱟᱠᱟᱱᱟ᱾ ᱟᱨ ᱚᱱᱟ ᱥᱟᱶᱛᱮ ᱡᱟᱦᱟᱸ ᱵᱮᱭᱟᱠᱨᱚᱱ ᱨᱮ, ᱡᱟᱦᱟᱸ ᱵᱮᱭᱟᱱ ᱨᱮᱦᱚᱸ ᱡᱟᱦᱟᱸ ᱵᱟᱠᱚ ᱮᱢ ᱟᱠᱟᱫᱼᱟ ᱱᱚᱰᱮ, ᱚᱱᱟ ᱠᱷᱚᱱ ᱠᱚ ᱠᱩᱞᱤ ᱟᱠᱟᱫᱼᱟ᱾ ᱛᱚ ᱱᱤᱛᱚᱜ ᱦᱟᱸᱜ ᱡᱩᱫᱤ ᱨᱮᱡᱟᱞᱴ ᱩᱰᱩᱠᱚᱜᱼᱟ, ᱛᱚ ᱚᱱᱟᱨᱮ ᱥᱟᱱᱛᱟᱲ ᱜᱤᱫᱽᱨᱟᱹ ᱦᱟᱸᱜ ᱟᱹᱰᱤ ᱠᱚᱢ ᱠᱚᱢ ᱱᱚᱢᱵᱚᱨ ᱠᱚ ᱟᱹᱜᱩᱭᱟ᱾ ᱪᱮᱫᱟᱜ ᱥᱮ ᱱᱚᱝᱠᱟ ᱱᱚᱝᱠᱟ ᱠᱚᱥᱪᱮᱱ ᱠᱚ ᱠᱩᱞᱤ ᱟᱠᱟᱫᱼᱟ, ᱡᱟᱦᱟᱸ ᱫᱚ ᱦᱟᱸᱜ ᱩᱱᱠᱩ ᱯᱟᱲᱦᱟᱣ ᱠᱟᱛᱮ ᱵᱟᱠᱚ ᱪᱟᱞᱟᱣ ᱟᱠᱟᱱ ᱛᱟᱦᱮᱸᱫ᱾ ᱚᱱᱟ ᱥᱟᱶᱛᱮ ᱟᱨᱦᱚᱸ ᱟᱹᱰᱤ ᱢᱟᱨᱟᱝ ᱞᱮᱞᱦᱟ ᱠᱷᱮᱯᱟ ᱨᱮᱱᱟᱜ ᱡᱟᱦᱟᱸ ᱠᱚ ᱠᱟᱹᱢᱤ ᱟᱠᱟᱫ ᱛᱟᱦᱮᱱᱟ, ᱚᱱᱟ ᱫᱚ ᱱᱚᱣᱟ ᱡᱮ ᱱᱚᱝᱠᱟᱱᱟᱜ ᱠᱚᱥᱪᱮᱱ ᱢᱤᱫ ᱵᱟᱨ ᱛᱟᱦᱮᱸ ᱠᱟᱱᱟ, ᱡᱟᱦᱟᱸ ᱨᱮᱫᱚ ᱦᱟᱸᱜ ᱚᱯᱥᱮᱱ ᱨᱮ ᱚᱱᱟ ᱵᱟᱠᱚ ᱮᱢ ᱟᱠᱟᱫ ᱛᱟᱦᱮᱱᱟ᱾ ᱟᱨ ᱵᱟᱲᱟᱭ ᱜᱮᱭᱟᱵᱚᱱ ᱡᱮ ᱠᱚᱢᱯᱤᱴᱤᱴᱤᱵᱷ ᱮᱠᱡᱟᱢ ᱡᱟᱦᱟᱸᱭ ᱯᱮ ᱮᱢ ᱛᱟᱵᱚᱱ ᱛᱟᱦᱮᱱᱟ, ᱡᱟᱦᱟᱸᱭ ᱯᱨᱚᱛᱤᱡᱳᱜᱤᱛᱟ ᱯᱚᱨᱤᱠᱠᱷᱟ ᱡᱟᱦᱟᱸᱭ ᱯᱮ ᱮᱢ ᱛᱟᱵᱚᱱ ᱛᱟᱦᱮᱱᱟ, ᱚᱱᱟ ᱫᱚ ᱵᱳᱭᱠᱚᱞᱯᱤᱠ ᱴᱟᱭᱤᱯ ᱨᱮᱱᱟᱜ ᱦᱩᱭᱩᱜ ᱛᱟᱦᱮᱱᱟ, ᱵᱳᱭᱠᱚᱞᱯᱤᱠ ᱯᱨᱚᱥᱱᱚ ᱦᱩᱭᱩᱜ ᱛᱟᱦᱮᱱᱟ, ᱚᱵᱡᱮᱠᱴᱤᱵᱷ ᱴᱟᱭᱤᱯ ᱠᱚᱥᱪᱮᱱ ᱦᱩᱭᱩᱜ ᱛᱟᱦᱮᱱᱟ᱾ ᱟᱨ ᱚᱱᱟ ᱨᱮᱫᱚ ᱯᱩᱱᱭᱟ ᱦᱟᱸᱜ ᱛᱮᱞᱟ ᱚᱸᱰᱮ ᱜᱮ ᱚᱞ ᱛᱟᱦᱮᱱᱟ, ᱟᱨ ᱯᱩᱱᱭᱟ ᱛᱮᱞᱟ ᱛᱟᱞᱟᱨᱮ ᱟᱢ ᱚᱱᱟᱨᱮ ᱢᱤᱫᱴᱮᱱ ᱨᱮ ᱥᱟᱹᱦᱤ ᱦᱩᱭᱩᱜ ᱛᱟᱢᱟ᱾ ᱟᱨ ᱚᱸᱰᱮ ᱡᱩᱫᱤ ᱱᱚᱝᱠᱟ ᱡᱩᱫᱤ ᱠᱚᱥᱪᱮᱱ ᱛᱟᱦᱮᱱᱟ ᱡᱮ ᱥᱚᱦᱨᱟᱭ ᱫᱚ ᱛᱤᱥ ᱵᱚᱱ ᱢᱟᱱᱟᱣᱟ, ᱟᱨ ᱵᱟᱲᱟᱭ ᱜᱮᱭᱟᱵᱚᱱ ᱡᱮ ᱥᱚᱦᱨᱟᱭ ᱫᱚ ᱠᱟᱹᱛᱤᱠ ᱪᱟᱸᱫᱳ ᱨᱮᱵᱚᱱ ᱢᱟᱱᱟᱣᱟ, ᱵᱟᱝᱠᱷᱟᱱ ᱱᱚᱛᱮ ᱥᱟᱱᱛᱟᱲ ᱯᱟᱨᱜᱟᱱᱟ ᱥᱮᱫ ᱫᱚ ᱯᱩᱥ ᱪᱟᱸᱫᱳ ᱨᱮᱠᱚ ᱢᱟᱱᱟᱣᱟ᱾ ᱟᱨ ᱡᱩᱫᱤ ᱠᱟᱹᱛᱤᱠ ᱟᱨ ᱯᱩᱥ ᱜᱮ ᱡᱩᱫᱤ ᱚᱸᱰᱮ ᱵᱟᱝ ᱛᱟᱦᱮᱱᱟ, ᱡᱩᱫᱤ ᱚᱸᱰᱮ ᱛᱟᱦᱮᱱᱟ ᱢᱟᱜᱽ ᱯᱷᱟᱹᱜᱩᱱ ᱛᱟᱦᱮᱱᱟ, ᱟᱨ ᱚᱸᱰᱮ ᱡᱩᱫᱤ ᱪᱟᱹᱛ ᱵᱟᱹᱭᱥᱟᱹᱠᱷ ᱛᱟᱦᱮᱱᱟ, ᱛᱚ ᱟᱢ ᱫᱚ ᱚᱠᱟᱴᱟᱜ ᱨᱮᱢ ᱴᱤᱠᱟ? ᱛᱚ ᱱᱚᱣᱟ ᱫᱚ ᱞᱮᱞᱦᱟ ᱠᱚᱥᱪᱮᱱ ᱠᱟᱱᱟ ᱥᱮ ᱵᱟᱝ? ᱵᱚᱠᱟ ᱠᱚᱥᱪᱮᱱ ᱠᱟᱱᱟ ᱥᱮ ᱵᱟᱝ? ᱟᱨ ᱡᱟᱦᱟᱸᱭ ᱱᱚᱣᱟ ᱠᱚᱥᱪᱮᱱ ᱮ ᱥᱮᱴ ᱠᱮᱜᱼᱟ, ᱩᱱᱤ ᱦᱚᱸ ᱞᱮᱞᱦᱟ ᱠᱟᱱᱟᱭ ᱥᱮ ᱵᱟᱝ? ᱮᱠᱫᱚᱢ ᱞᱮᱞᱦᱟ ᱠᱟᱱᱟᱭ, ᱢᱟᱨᱟᱝ ᱞᱮᱞᱦᱟ ᱠᱟᱱᱟᱭ᱾ ᱚᱱᱠᱟ ᱜᱮ ᱡᱟᱦᱟᱸ ᱵᱮᱭᱟᱱ ᱨᱮ ᱪᱷᱚᱱᱫ ᱵᱟᱵᱚᱫ ᱛᱮᱫᱚ ᱵᱟᱠᱚ ᱚᱞ ᱟᱠᱟᱜᱼᱟ, ᱚᱞ ᱟᱠᱟᱜᱼᱟ ᱥᱤᱞᱮᱵᱟᱥ ᱨᱮ ᱥᱚᱝᱜᱭᱟ ᱥᱚᱨᱵᱚᱱᱟᱢ, ᱱᱚᱜᱼᱚ ᱱᱤᱭᱟᱹ ᱠᱚᱜᱮ ᱠᱚ ᱚᱞ ᱟᱠᱟᱜᱼᱟ, ᱢᱮᱱᱠᱷᱟᱱ ᱪᱷᱚᱱᱫ ᱨᱮᱱᱟᱜ ᱠᱚᱥᱪᱮᱱ ᱦᱮᱡ ᱟᱠᱟᱱᱟ᱾ ᱛᱚ ᱡᱟᱦᱟᱸᱭ ᱠᱚᱥᱪᱮᱱ ᱮ ᱥᱮᱴ ᱟᱠᱟᱜᱼᱟ, ᱩᱱᱤ ᱫᱚ ᱢᱟᱨᱟᱝ ᱞᱮᱞᱦᱟ ᱠᱟᱱᱟᱭ ᱥᱮ ᱵᱟᱝ? ᱟᱨ ᱟᱵᱚ ᱫᱚ ᱵᱚᱠᱟᱭ ᱵᱮᱱᱟᱣ ᱠᱮᱫ ᱵᱚᱱᱟ ᱥᱮ ᱵᱟᱝ? ᱟᱵᱚ ᱥᱟᱱᱛᱟᱞ ᱜᱤᱫᱽᱨᱟᱹ ᱫᱚ ᱵᱚᱠᱟ ᱵᱚᱱ ᱵᱮᱱᱟᱣ ᱮᱱᱟ ᱥᱮ ᱵᱟᱝ? ᱟᱵᱚ ᱥᱟᱱᱛᱟᱞ ᱜᱤᱫᱽᱨᱟᱹ ᱥᱟᱞᱟᱜ ᱚᱱᱱᱭᱟᱭ ᱦᱩᱭᱱᱟ ᱥᱮ ᱵᱟᱝ? ᱵᱮᱭᱢᱟᱱ ᱦᱩᱭᱱᱟ ᱥᱮ ᱵᱟᱝ? ᱟᱹᱰᱤ ᱢᱟᱨᱟᱝ ᱵᱮᱭᱢᱟᱱ ᱦᱩᱭᱱᱟ᱾ ᱟᱵᱚ ᱫᱚ ᱟᱹᱰᱤ ᱢᱟᱨᱟᱝ ᱠᱚ ᱫᱷᱳᱠᱟ ᱠᱮᱫ ᱵᱚᱱᱟ, ᱡᱮ ᱡᱟᱦᱟᱸ ᱡᱤᱱᱤᱥ ᱩᱱᱠᱩ ᱠᱚ ᱢᱮᱱᱮᱫ ᱛᱟᱦᱮᱸᱫ ᱵᱟᱝ ᱦᱤᱡᱩᱜᱼᱟ, ᱚᱱᱟ ᱠᱷᱚᱱ ᱟᱵᱚ ᱠᱚᱥᱪᱮᱱ ᱠᱚ ᱮᱢ ᱟᱠᱟᱫ ᱵᱚᱱᱟ᱾ ᱟᱨ ᱚᱱᱟ ᱠᱷᱟᱹᱛᱤᱨ ᱛᱮ ᱟᱵᱚᱨᱮᱱ ᱥᱟᱱᱛᱟᱞ ᱜᱤᱫᱽᱨᱟᱹ ᱠᱚᱥᱪᱮᱱ ᱵᱟᱠᱚ ᱵᱮᱱᱟᱣ ᱫᱟᱲᱮᱭᱟᱫᱟ᱾ ᱱᱚᱣᱟ ᱨᱮᱜᱮ ᱡᱟᱦᱟᱸ ᱢᱩᱱᱰᱟᱨᱤ ᱦᱩᱭᱱᱟ, ᱦᱳ ᱦᱩᱭᱱᱟ, ᱟᱨ ᱠᱷᱚᱴᱟ ᱦᱩᱭᱱᱟ, ᱥᱮ ᱮᱴᱟᱜ ᱯᱟᱹᱨᱥᱤ ᱨᱮᱱ ᱫᱚ ᱩᱱᱠᱩᱣᱟᱜ ᱠᱚᱥᱪᱮᱱ ᱫᱚ ᱱᱟᱯᱟᱭ ᱜᱮ ᱦᱮᱡ ᱠᱟᱱᱟ, ᱩᱱᱠᱩ ᱫᱚ ᱥᱤᱞᱮᱵᱟᱥ ᱛᱟᱞᱟ ᱠᱚ ᱦᱮᱡ ᱠᱟᱱᱟ, ᱩᱱᱠᱩ ᱫᱚ ᱡᱟᱹᱥᱛᱤ ᱡᱚᱵᱟᱵ ᱠᱚ ᱮᱢᱟᱜ ᱠᱟᱱᱟ, ᱟᱨ ᱡᱟᱹᱥᱛᱤ ᱡᱚᱵᱟᱵ ᱠᱚ ᱮᱢᱟᱣᱟᱜ ᱠᱷᱟᱱ ᱩᱱᱠᱩᱣᱟᱜ ᱡᱟᱹᱥᱛᱤ ᱱᱚᱢᱵᱚᱨ ᱦᱤᱡᱩᱜ ᱛᱟᱠᱚᱣᱟ, ᱟᱨ ᱩᱱᱠᱩᱣᱟᱜ ᱡᱟᱹᱥᱛᱤ ᱱᱚᱢᱵᱚᱨ ᱦᱤᱡᱩᱜ ᱠᱷᱟᱱ ᱩᱱᱠᱩᱣᱟᱜ ᱜᱮ ᱥᱤᱞᱮᱠᱥᱚᱱ ᱦᱩᱭᱩᱜᱼᱟ᱾ ᱥᱟᱱᱛᱟᱞ ᱜᱤᱫᱽᱨᱟᱹ ᱫᱚ ᱮᱠᱟᱞ ᱜᱮ ᱵᱟᱝ ᱦᱩᱭᱩᱜᱼᱟ᱾ ᱟᱨ ᱥᱟᱱᱛᱟᱞ ᱜᱤᱫᱽᱨᱟᱹ ᱱᱚᱣᱟ ᱠᱷᱟᱹᱛᱤᱨ ᱛᱮ ᱥᱟᱱᱛᱟᱞᱤ ᱠᱚ ᱫᱚᱦᱚ ᱞᱮᱜᱼᱟ ᱡᱮ ᱥᱟᱱᱛᱟᱞᱤᱧ ᱫᱚᱦᱚ ᱞᱮᱠᱷᱟᱱ ᱤᱧ ᱟᱥᱟᱱ ᱛᱮᱧ ᱯᱟᱨᱚᱢᱚᱜᱼᱟ᱾ ᱥᱟᱱᱛᱟᱞᱤ ᱞᱮᱝᱜᱩᱭᱮᱡᱽ ᱯᱮᱯᱟᱨ ᱠᱟᱱᱟ, ᱟᱨ ᱥᱟᱱᱛᱟᱞᱤ ᱞᱮᱝᱜᱩᱭᱮᱡᱽ ᱯᱮᱯᱟᱨ ᱨᱮ ᱡᱟᱦᱟᱸ ᱞᱮᱠᱟ ᱦᱤᱡᱩᱜ ᱞᱟᱹᱠᱛᱤ ᱠᱟᱱᱟ, ᱚᱱᱠᱟ ᱦᱚᱸ ᱵᱟᱝ ᱦᱮᱡ ᱟᱠᱟᱱᱟ᱾ ᱱᱚᱣᱟ ᱨᱮ ᱡᱤᱠᱮ ᱞᱮᱠᱟ ᱠᱚ ᱠᱩᱞᱤ ᱟᱠᱟᱜᱼᱟ, ᱡᱟᱦᱟᱸ ᱫᱚ ᱟᱵᱚ ᱮᱴᱟᱜ ᱮᱠᱡᱟᱢ ᱡᱟᱦᱟᱸ ᱵᱚᱱ ᱚᱞᱮᱜᱼᱟ, ᱚᱱᱟᱨᱮ ᱡᱤᱠᱮ ᱡᱤᱮᱥ ᱡᱟᱦᱟᱸ ᱦᱤᱡᱩᱜ ᱠᱟᱱᱟ, ᱚᱱᱟ ᱞᱮᱠᱟ ᱠᱚ ᱠᱚᱥᱪᱮᱱ ᱠᱚ ᱠᱩᱞᱤ ᱟᱠᱟᱜᱼᱟ᱾ ᱛᱚ ᱞᱮᱝᱜᱩᱭᱮᱡᱽ ᱯᱮᱯᱟᱨ ᱫᱚ ᱞᱮᱝᱜᱩᱭᱮᱡᱽ ᱯᱮᱯᱟᱨ ᱦᱩᱭᱩᱜ ᱞᱟᱹᱠᱛᱤ ᱠᱟᱱᱟ, ᱢᱮᱱᱠᱷᱟᱱ ᱥᱟᱱᱛᱟᱞᱤ ᱮᱠᱡᱟᱢ ᱨᱮ ᱱᱚᱝᱠᱟ ᱠᱚ ᱠᱩᱞᱤ ᱟᱠᱟᱜᱼᱟ, ᱡᱟᱦᱟᱸ ᱫᱚ ᱦᱟᱸᱜ ᱵᱟᱝ ᱦᱤᱡᱩᱜ ᱞᱟᱹᱠᱛᱤ ᱠᱟᱱᱟ ᱚᱱᱠᱟᱱᱟᱜ ᱠᱚᱥᱪᱮᱱ ᱫᱚ᱾ 40 ᱜᱟᱱ, 40ᱴᱤ ᱜᱟᱱ ᱱᱚᱝᱠᱟ ᱠᱚᱥᱪᱮᱱ ᱢᱮᱱᱟᱜᱼᱟ ᱡᱟᱦᱟᱸ ᱫᱚ ᱥᱤᱞᱮᱵᱟᱥ ᱠᱷᱚᱱ ᱵᱟᱦᱨᱮ ᱢᱮᱱᱟᱜᱼᱟ᱾ ᱟᱨ ᱚᱱᱟ ᱥᱟᱶᱛᱮ ᱡᱟᱦᱟᱸ ᱯᱩᱱᱭᱟ ᱜᱟᱱ ᱱᱚᱝᱠᱟ ᱠᱚᱥᱪᱮᱱ ᱢᱮᱱᱟᱜᱼᱟ ᱡᱟᱦᱟᱸ ᱫᱚ ᱦᱟᱸᱜ ᱠᱚᱥᱪᱮᱱ ᱫᱚ ᱵᱷᱩᱞ ᱜᱮᱭᱟ᱾ ᱛᱚ ᱱᱚᱝᱠᱟ ᱨᱮᱫᱚ ᱟᱵᱚᱨᱮᱱ ᱜᱤᱫᱽᱨᱟᱹ ᱫᱚ ᱪᱤᱠᱟᱹ ᱠᱟᱛᱮ ᱠᱚ ᱯᱟᱥᱟ? ᱟᱨ ᱟᱜᱟᱢ ᱫᱤᱱ ᱨᱮ ᱪᱤᱠᱟᱹ ᱠᱟᱛᱮ ᱟᱵᱚᱣᱟᱜ ᱥᱟᱱᱛᱟᱞᱤ ᱯᱟᱹᱨᱥᱤ ᱠᱚ ᱦᱟᱛᱟᱣᱟ? ᱥᱟᱱᱛᱟᱞᱤ ᱯᱟᱹᱨᱥᱤ ᱪᱤᱠᱟᱹ ᱠᱟᱛᱮ ᱠᱚ ᱯᱟᱲᱦᱟᱜ ᱛᱟᱵᱚᱱᱟ? ᱛᱚ ᱥᱟᱱᱛᱟᱞᱤ ᱪᱮᱛᱟᱱ ᱠᱷᱚᱱ ᱩᱱᱠᱩᱣᱟᱜ ᱫᱟᱭᱟ ᱫᱩᱞᱟᱹᱲ ᱪᱟᱵᱟᱜᱼᱟ, ᱟᱨ ᱫᱟᱭᱟ ᱫᱩᱞᱟᱹᱲ ᱪᱟᱵᱟ ᱞᱮᱱᱠᱷᱟᱱ ᱥᱟᱱᱛᱟᱞᱤ ᱯᱟᱹᱨᱥᱤ ᱵᱟᱠᱚ ᱯᱟᱲᱦᱟᱜ ᱛᱟᱵᱚᱱᱟ, ᱟᱨ ᱥᱟᱱᱛᱟᱞᱤ ᱯᱟᱹᱨᱥᱤ ᱡᱩᱫᱤ ᱵᱟᱠᱚ ᱯᱟᱲᱦᱟᱜ ᱛᱟᱵᱚᱱᱟ, ᱛᱚ ᱟᱜᱟᱢ ᱫᱤᱱ ᱨᱮ ᱟᱵᱚᱣᱟᱜ ᱥᱟᱱᱛᱟᱞᱤ ᱯᱟᱹᱨᱥᱤ ᱮᱠᱫᱚᱢ ᱪᱟᱵᱟ ᱩᱛᱟᱹᱨᱚᱜ ᱛᱟᱵᱚᱱᱟ, ᱪᱤᱞᱤ ᱦᱚᱸ ᱵᱟᱠᱚ ᱯᱟᱲᱦᱟᱣ ᱛᱟᱵᱚᱱᱟ, ᱨᱚᱲ ᱦᱚᱸᱠᱚ ᱵᱟᱹᱜᱤ ᱛᱟᱵᱚᱱᱟ᱾ ᱢᱮᱱᱟᱠᱚ ᱡᱚᱠᱷᱚᱱ ᱤᱧ ᱦᱤᱱᱫᱤ ᱥᱟᱵᱡᱮᱠᱴ ᱜᱮ ᱱᱚᱰᱮᱧ ᱫᱚᱦᱚᱭᱮᱫᱼᱟ, ᱦᱤᱱᱫᱤ ᱛᱮᱜᱮ ᱥᱟᱱᱟᱢᱟᱜ ᱦᱩᱭᱩᱜ ᱠᱟᱱ ᱛᱤᱧᱟᱹ, ᱛᱚ ᱪᱮᱫ ᱠᱷᱟᱹᱛᱤᱨ ᱛᱮ ᱥᱟᱱᱛᱟᱞᱤ ᱡᱩᱫᱤᱧ ᱫᱚᱦᱚᱭᱮᱫ ᱠᱷᱟᱱ ᱢᱟ ᱥᱟᱱᱛᱟᱞᱤ ᱨᱮᱢᱟ ᱤᱧ ᱢᱟ ᱵᱟᱹᱧ ᱫᱟᱲᱮᱭᱟᱜ ᱠᱟᱱ, ᱡᱟᱦᱟᱸᱴᱟᱜ ᱤᱧ ᱵᱮᱱᱟᱣ ᱠᱚ ᱢᱤᱛᱟᱹᱧ ᱠᱟᱱᱟ, ᱡᱟᱦᱟᱸᱴᱟᱜ ᱯᱟᱲᱦᱟᱣ ᱠᱚ ᱢᱤᱛᱟᱹᱧ ᱠᱟᱱᱟ, ᱚᱱᱟ ᱠᱷᱚᱱ ᱦᱚᱸ ᱩᱞᱴᱟᱹ ᱯᱩᱞᱴᱟᱹ ᱠᱚ ᱠᱩᱞᱤᱭᱮᱫᱼᱟ᱾ ᱛᱚ ᱚᱱᱟᱛᱮ ᱥᱟᱱᱛᱟᱞᱤ ᱠᱷᱚᱱ ᱢᱚᱱᱮ ᱫᱚ ᱚᱪᱚᱜᱚᱜ ᱛᱟᱠᱚᱣᱟ᱾ ᱱᱚᱝᱠᱟ ᱨᱮ ᱥᱟᱱᱛᱟᱞᱤ ᱫᱚ ᱵᱟᱠᱚ ᱫᱚᱦᱚᱭ ᱛᱟᱵᱚᱱᱟ, ᱪᱟᱵᱟ ᱩᱛᱟᱹᱨᱚᱜ ᱛᱟᱵᱚᱱᱟ ᱥᱟᱱᱛᱟᱞᱤ ᱯᱟᱹᱨᱥᱤ ᱫᱚ᱾ ᱱᱤᱛᱚᱜ ᱟᱹᱰᱤᱜᱟᱱ ᱥᱟᱱᱛᱟᱞᱤ ᱯᱟᱹᱨᱥᱤ ᱵᱟᱠᱚ ᱪᱮᱫ ᱟᱠᱚ ᱠᱟᱱᱟ ᱦᱚᱲ ᱠᱚ, ᱡᱟᱦᱟᱸᱭ ᱠᱚ ᱱᱚᱠᱨᱤ ᱪᱟᱹᱠᱨᱤᱭᱮᱫ ᱛᱟᱵᱚᱱᱟ ᱥᱮ ᱡᱟᱦᱟᱸᱭ ᱥᱮᱬᱟ ᱥᱮᱫ ᱠᱚ ᱪᱟᱞᱟᱜ ᱠᱟᱱ ᱛᱟᱵᱚᱱᱟ ᱥᱮ ᱵᱤᱡᱽᱱᱮᱥ ᱵᱮᱯᱟᱨᱮᱫ ᱛᱟᱵᱚᱱᱟ ᱠᱚ, ᱩᱱᱠᱩ ᱵᱟᱡᱟᱨ ᱥᱟᱦᱟᱨ ᱨᱮᱠᱚ ᱛᱟᱦᱮᱱ ᱠᱟᱱᱟ, ᱩᱱᱠᱩ ᱵᱟᱠᱚ ᱪᱮᱫ ᱟᱠᱚ ᱠᱟᱱᱟ᱾ ᱢᱮᱱᱠᱷᱟᱱ ᱟᱵᱚ ᱱᱚᱣᱟ ᱵᱚᱱ ᱢᱮᱱᱮᱫᱼᱟ ᱡᱮ ᱥᱟᱱᱛᱟᱞᱤ ᱯᱟᱹᱨᱥᱤ ᱫᱚ ᱪᱮᱫ ᱞᱮᱠᱟ ᱠᱟᱱᱟ, ᱟᱵᱚᱣᱟᱜ ᱯᱟᱹᱨᱥᱤ ᱠᱟᱱᱟ᱾ ᱢᱮᱱᱠᱷᱟᱱ ᱱᱤᱛᱚᱜ ᱡᱩᱫᱤ ᱱᱚᱝᱠᱟ ᱱᱟᱤᱱᱥᱟᱯᱤ ᱦᱩᱭᱩᱜᱼᱟ, ᱱᱚᱝᱠᱟ ᱡᱩᱫᱤ ᱵᱮᱼᱢᱟᱱᱤ ᱦᱩᱭᱩᱜᱼᱟ, ᱱᱚᱝᱠᱟ ᱡᱩᱫᱤ ᱟᱵᱚ ᱥᱟᱞᱟᱜ ᱵᱟᱹᱲᱤᱡ ᱦᱩᱭᱩᱜᱼᱟ, ᱛᱚ ᱪᱤᱠᱟᱹ ᱠᱟᱛᱮ ᱩᱱᱠᱩ ᱠᱚᱦᱚᱸ ᱟᱵᱚᱣᱟᱜ ᱰᱟᱦᱟᱨ ᱛᱮᱵᱚᱱ ᱟᱹᱜᱩ ᱫᱟᱲᱮᱭᱟᱠᱚᱣᱟ? ᱱᱤᱛᱚᱜ ᱢᱟ ᱡᱟᱦᱟᱸᱭ ᱦᱚᱲ ᱥᱟᱱᱛᱟᱞᱤ ᱯᱟᱹᱨᱥᱤ ᱠᱚ ᱫᱩᱞᱟᱹᱲᱟᱜ ᱠᱟᱱ ᱛᱟᱦᱮᱸᱫ, ᱩᱱᱠᱩ ᱦᱚᱸ ᱥᱟᱱᱛᱟᱞᱤ ᱯᱟᱹᱨᱥᱤ ᱵᱟᱠᱚ ᱫᱩᱞᱟᱹᱲᱟᱜᱼᱟ, ᱱᱤᱛ ᱮᱴᱟᱜ ᱥᱮᱫ ᱠᱚ ᱪᱟᱞᱟᱜ ᱛᱟᱵᱚᱱᱟ᱾ ᱛᱚ ᱚᱱᱟ ᱤᱭᱟᱹᱛᱮ ᱡᱮ ᱱᱚᱝᱠᱟ ᱠᱚᱥᱪᱮᱱ ᱫᱚ ᱵᱟᱝ ᱦᱤᱡᱩᱜ ᱞᱟᱹᱠᱛᱤ ᱠᱟᱱᱟ, ᱡᱟᱦᱟᱸ ᱢᱮᱴᱨᱤᱠ ᱞᱮᱵᱮᱞ ᱨᱮᱱᱟᱜ ᱠᱚᱥᱪᱮᱱ ᱠᱟᱱᱟ, ᱚᱱᱟᱜᱮ ᱥᱮᱴ ᱞᱟᱹᱠᱛᱤ ᱛᱟᱦᱮᱸ ᱠᱟᱱᱟ᱾ ᱛᱚ 22 ᱡᱩᱞᱟᱭ ᱦᱤᱞᱳᱜ ᱜᱟᱯᱟ ᱜᱮ, ᱤᱧ ᱦᱟᱸᱜ ᱛᱷᱚᱲᱟ ᱜᱟᱱ ᱞᱮᱴ ᱛᱮ ᱵᱷᱤᱰᱤᱭᱳᱧ ᱵᱮᱱᱟᱣ ᱮᱫᱟ, ᱚᱱᱟ ᱤᱭᱟᱹᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱢᱮᱱᱠᱷᱟᱱ ᱱᱤᱛᱚᱜ ᱡᱩᱫᱤ ᱱᱤᱛᱚᱜ ᱴᱟᱴᱠᱟ ᱦᱟᱸᱜ ᱵᱷᱤᱰᱤᱭᱳ ᱯᱮ ᱧᱮᱞᱮᱫ ᱛᱟᱵᱚᱱᱟ, ᱛᱚ ᱱᱤᱛᱚᱜ ᱱᱤᱦᱟᱹᱛ ᱜᱮ ᱡᱷᱟᱲᱠᱷᱚᱸᱰ ᱛᱟᱞᱟ ᱠᱷᱚᱱ ᱟᱯᱮ ᱚᱸᱰᱮ ᱯᱮ ᱥᱮᱴᱮᱨ ᱫᱟᱲᱮᱭᱟᱜ ᱜᱮ ᱜᱟᱯᱟ 10 ᱵᱟᱡᱮ ᱥᱚᱢᱚᱭ, ᱡᱟᱦᱟᱸ JSSC office ᱨᱮ, ᱡᱟᱦᱟᱸ ᱫᱚ ᱡᱷᱟᱲᱠᱷᱚᱸᱰ ᱠᱚᱨᱢᱚᱪᱟᱨᱤ ᱪᱚᱭᱚᱱ ᱟᱭᱳᱜᱽ ᱡᱟᱦᱟᱸ ᱚᱯᱷᱤᱥ ᱨᱮ ᱢᱤᱫᱴᱮᱱ ᱟᱱᱫᱳᱞᱚᱱ ᱚᱸᱰᱮ ᱢᱮᱱᱟᱜ ᱛᱟᱵᱚᱱᱟ᱾ ᱚᱸᱰᱮ ᱡᱷᱟᱲᱠᱷᱚᱸᱰ ᱠᱚᱨᱢᱚᱪᱟᱨᱤ ᱪᱚᱭᱚᱱ ᱟᱭᱳᱜᱽ ᱴᱷᱮᱱ JSSC ᱥᱮ ᱟᱵᱚ ᱱᱚᱣᱟ ᱵᱚᱱ ᱢᱮᱱᱟ ᱡᱮ ᱟᱞᱮ ᱥᱟᱞᱟᱜ ᱱᱟᱤᱱᱥᱟᱯᱤ ᱦᱩᱭ ᱠᱟᱱᱟ, ᱟᱞᱮ ᱥᱟᱞᱟᱜ ᱵᱟᱹᱲᱤᱡ ᱦᱩᱭ ᱠᱟᱱᱟ, ᱟᱞᱮ ᱡᱟᱦᱟᱸ ᱠᱚᱥᱪᱮᱱ ᱠᱩᱞᱤ ᱞᱟᱹᱠᱛᱤ ᱛᱟᱦᱮᱸ ᱠᱟᱱᱟ ᱚᱱᱟ ᱠᱷᱚᱱ ᱵᱟᱹᱲᱛᱤ ᱠᱚᱥᱪᱮᱱ ᱠᱚ ᱠᱩᱞᱤ ᱟᱠᱟᱫ ᱞᱮᱭᱟ, ᱟᱞᱮ ᱵᱟᱹᱲᱤᱡ ᱠᱚᱥᱪᱮᱱ ᱠᱚ ᱠᱩᱞᱤ ᱟᱠᱟᱫ ᱞᱮᱭᱟ, ᱟᱞᱮ ᱵᱷᱩᱞ ᱠᱚᱥᱪᱮᱱ ᱠᱚ ᱠᱩᱞᱤ ᱟᱠᱟᱫ ᱞᱮᱭᱟ᱾ ᱨᱤ ᱮᱠᱡᱟᱢ ᱦᱟᱛᱟᱣ ᱯᱮ, ᱚᱱᱟ ᱮᱠᱡᱟᱢ ᱡᱟᱦᱟᱸ ᱦᱩᱭᱱᱟ ᱚᱱᱟ ᱫᱚ ᱠᱮᱱᱥᱮᱞ ᱯᱮ, ᱪᱮᱫᱟᱜ ᱥᱮ ᱚᱱᱟᱨᱮ ᱡᱚᱵᱟᱵ ᱵᱟᱠᱚ ᱮᱢ ᱫᱟᱲᱮ ᱟᱠᱟᱫ ᱛᱟᱦᱮᱱᱟ᱾ ᱡᱚᱵᱟᱵ ᱵᱟᱠᱚ ᱮᱢ ᱫᱟᱲᱮ ᱟᱠᱟᱫ ᱛᱟᱦᱮᱸ, ᱪᱤᱠᱟ ᱠᱚᱥᱪᱮᱱ ᱮ ᱮᱢ, ᱪᱤᱠᱟ ᱡᱚᱵᱟᱵ ᱮ ᱮᱢᱟ? ᱡᱟᱦᱟᱸᱴᱟᱜ ᱵᱟᱭ ᱯᱟᱲᱦᱟᱣ ᱠᱟᱫᱟ ᱚᱱᱟ ᱨᱮᱱᱟᱜ ᱡᱚᱵᱟᱵ ᱫᱚ ᱪᱤᱠᱟᱛᱮ ᱮᱢ ᱫᱟᱲᱮᱭᱟᱜ ᱠᱟᱱᱟ? ᱡᱮᱢᱚᱱ ᱞᱟᱦᱟ ᱨᱮᱜᱮ ᱤᱧ ᱢᱮᱱ ᱠᱮᱫ ᱛᱟᱵᱚᱱᱟ ᱡᱮ 1 ᱠᱞᱟᱥ ᱨᱮᱱ ᱜᱤᱫᱽᱨᱟᱹ ᱡᱩᱫᱤ ᱩᱱᱤ 5 ᱠᱞᱟᱥ ᱨᱮᱱᱟᱜ ᱠᱚᱥᱪᱮᱱ ᱮᱢ ᱠᱩᱞᱤᱭᱮᱭᱟ, ᱛᱚ ᱩᱱᱤ ᱫᱚ ᱚᱱᱟ ᱨᱮᱱᱟᱜ ᱮᱱᱥᱟᱨ ᱫᱚ ᱵᱟᱭ ᱮᱢ ᱫᱟᱲᱮᱭᱟᱜᱼᱟ᱾ ᱛᱚ ᱚᱱᱠᱟ ᱜᱮ ᱡᱮ ᱢᱮᱴᱨᱤᱠ ᱞᱮᱵᱮᱞ ᱨᱮᱱ ᱜᱤᱫᱽᱨᱟᱹ ᱤᱱᱴᱟᱨ ᱞᱮᱵᱮᱞ ᱨᱮᱱᱟᱜ, BA ᱞᱮᱵᱮᱞ ᱨᱮᱱᱟᱜ ᱠᱚ ᱠᱩᱞᱤ ᱟᱠᱟᱫ ᱵᱚᱱᱟ, ᱡᱟᱦᱟᱸ ᱫᱚ ᱜᱨᱩᱯ D ᱞᱮᱵᱮᱞ ᱨᱮᱱᱟᱜ ᱡᱟᱦᱟᱸ ᱠᱚᱥᱪᱮᱱ ᱠᱟᱱᱟ, ᱚᱱᱟ ᱵᱟᱝ ᱠᱩᱞᱤ ᱠᱟᱛᱮ ᱦᱟᱸᱜ ᱚᱱᱟ ᱜᱨᱩᱯ C ᱟᱨ ᱜᱨᱩᱯ B, group A ᱞᱮᱵᱮᱞ ᱨᱮᱱᱟᱜ ᱠᱚᱥᱪᱮᱱ ᱦᱟᱸᱜ ᱠᱚ ᱠᱩᱞᱤ ᱟᱠᱟᱫ ᱛᱟᱦᱮᱱᱟ, ᱢᱟᱱᱮ ᱦᱟᱭ ᱞᱮᱵᱮᱞ ᱨᱮᱱᱟᱜ ᱠᱚᱥᱪᱮᱱ ᱡᱟᱦᱟᱸ ᱠᱚ ᱠᱩᱞᱤ ᱟᱠᱟᱫ ᱛᱟᱦᱮᱱᱟ᱾ ᱛᱚ ᱱᱚᱝᱠᱟ ᱨᱮᱫᱚ ᱪᱤᱠᱟᱹᱛᱮ ᱚᱱᱟ ᱨᱮᱱᱟᱜ ᱡᱚᱵᱟᱵ ᱫᱚ ᱮᱢ ᱜᱟᱱᱚᱜᱼᱟ, ᱪᱤᱠᱟᱹᱛᱮᱢ ᱮᱢ ᱫᱟᱲᱮᱭᱟᱜᱼᱟ? ᱛᱚ ᱚᱱᱟ ᱞᱟᱹᱜᱤᱫ ᱛᱮ JSSC office ᱨᱮ, ᱡᱷᱟᱲᱠᱷᱚᱸᱰ ᱠᱚᱨᱢᱚᱪᱟᱨᱤ ᱪᱚᱭᱚᱱ ᱟᱭᱳᱜᱽ ᱚᱯᱷᱤᱥ ᱨᱮ 10 ᱵᱟᱡᱮ ᱠᱷᱚᱱᱟᱜ, 22 ᱡᱩᱞᱟᱭ 10 ᱵᱟᱡᱮ ᱠᱷᱚᱱᱟᱜ ᱟᱵᱚ ᱫᱷᱟᱨᱱᱟ ᱯᱨᱚᱫᱚᱨᱥᱚᱱ ᱠᱚ ᱫᱮᱞᱟᱣ ᱟᱠᱟᱫ ᱛᱟᱵᱚᱱᱟ᱾ ᱚᱸᱰᱮ JSSC office ᱨᱮ ᱟᱵᱚ ᱮᱯᱞᱤᱠᱮᱥᱚᱱ ᱦᱚᱸᱵᱚᱱ ᱮᱢᱟ ᱡᱮ ᱱᱚᱣᱟ ᱮᱠᱡᱟᱢ ᱫᱚ ᱡᱟᱦᱟᱸ ᱦᱩᱭᱱᱟ ᱚᱱᱟ ᱫᱚ ᱨᱟᱫ ᱦᱩᱭᱩᱜ ᱢᱟ, ᱟᱨ ᱫᱚᱦᱲᱟ ᱛᱮ ᱡᱟᱦᱟᱸ ᱥᱤᱞᱮᱵᱟᱥ ᱣᱟᱭᱤᱡᱽ ᱜᱮ ᱠᱚᱥᱪᱮᱱ ᱵᱮᱱᱟᱣ ᱠᱟᱛᱮ ᱥᱤᱞᱮᱵᱟᱥ ᱞᱮᱠᱟᱜᱮ ᱡᱟᱦᱟᱸ ᱯᱟᱲᱦᱟᱣ ᱡᱟᱦᱟᱸᱭ ᱢᱮᱱ ᱟᱠᱟᱫᱼᱟ ᱥᱤᱞᱮᱵᱟᱥ ᱨᱮ, ᱚᱱᱟ ᱞᱮᱠᱟᱜᱮ ᱠᱚᱥᱪᱮᱱ ᱦᱤᱡᱩᱜ ᱢᱟ, ᱟᱨ ᱢᱮᱴᱨᱤᱠ ᱞᱮᱵᱮᱞ ᱨᱮᱱᱟᱜ ᱠᱚᱥᱪᱮᱱ ᱜᱮ ᱦᱤᱡᱩᱜ ᱢᱟ᱾ ᱱᱚᱣᱟ ᱟᱵᱚ ᱚᱸᱰᱮ JSSC office ᱨᱮ ᱚᱸᱰᱮ ᱰᱤᱢᱟᱱᱰ ᱵᱚᱱ ᱫᱚᱦᱚᱭᱟ᱾ ᱛᱚ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱩᱥᱟᱹᱨᱟ ᱛᱮ ᱥᱮᱭᱟᱨ ᱛᱟᱵᱚᱱ ᱯᱮ, ᱟᱨ ᱥᱮᱭᱟᱨ ᱠᱟᱛᱮ ᱦᱚᱲ ᱠᱚ ᱵᱟᱰᱟᱭ ᱦᱚᱪᱚ ᱠᱚ ᱛᱟᱵᱚᱱ ᱯᱮ, ᱟᱨ ᱡᱟᱦᱟᱸ ᱛᱤᱱᱟᱹᱜ ᱥᱚᱢᱟᱡᱽ ᱥᱩᱥᱟᱹᱨᱤᱭᱟᱹ ᱢᱮᱱᱟᱜ ᱯᱮ ᱛᱟᱵᱚᱱᱟ, ᱡᱚᱛᱚ ᱜᱮ ᱪᱟᱞᱟᱜ ᱛᱟᱵᱚᱱ ᱯᱮ, ᱪᱮᱫᱟᱜ ᱥᱮ ᱱᱤᱛᱚᱜ ᱥᱚᱢᱚᱭ ᱢᱮᱱᱟᱜ ᱜᱮᱭᱟ᱾ ᱟᱵᱚ ᱟᱹᱭᱩᱵ ᱨᱮᱱᱟᱜ ᱜᱟᱹᱰᱤ ᱦᱚᱸ ᱥᱟᱵ ᱠᱟᱛᱮ ᱵᱚᱱ ᱪᱟᱞᱟᱣ ᱫᱟᱲᱮᱭᱟᱜᱼᱟ, ᱥᱮ ᱟᱵᱚ ᱥᱮᱛᱟᱜ ᱨᱮᱱᱟᱜ ᱜᱟᱹᱰᱤ ᱦᱚᱸ ᱥᱟᱵ ᱠᱟᱛᱮ ᱵᱚᱱ ᱪᱟᱞᱟᱣ ᱫᱟᱲᱮᱭᱟᱜᱼᱟ᱾ 10 ᱵᱟᱡᱮ ᱛᱮ ᱚᱸᱰᱮ JSSC office Ranchi ᱚᱸᱰᱮ ᱥᱮᱴᱮᱨᱚᱜ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜ ᱜᱮ ᱛᱟᱦᱮᱸ ᱠᱟᱱᱟ᱾ ᱱᱚᱣᱟ ᱜᱮ ᱤᱱᱯᱷᱚᱨᱢᱮᱥᱚᱱ ᱮᱢᱚᱜ ᱨᱮᱱᱟᱜ ᱛᱟᱦᱮᱸ ᱠᱟᱱᱟ ᱡᱮ ᱟᱵᱚ ᱡᱟᱦᱟᱸ ᱪᱷᱮᱛᱨᱤ ᱠᱟᱨᱭᱚᱠᱚᱨᱛᱟ ᱯᱷᱤᱞᱰ ᱣᱟᱨᱠᱟᱨ ᱨᱮᱱᱟᱜ ᱡᱟᱦᱟᱸ ᱮᱠᱡᱟᱢ ᱦᱩᱭᱱᱟ, ᱚᱱᱟᱨᱮ ᱟᱹᱰᱤ ᱢᱟᱨᱟᱝ ᱵᱟᱹᱲᱤᱡ ᱦᱩᱭ ᱠᱟᱱᱟ᱾ ᱟᱹᱰᱤ ᱦᱟᱸᱜ ᱩᱞᱴᱟᱹ ᱯᱟᱞᱴᱟ ᱠᱚᱥᱪᱮᱱ ᱠᱚ ᱠᱩᱞᱤ ᱟᱠᱟᱫ ᱵᱚᱱᱟ, ᱡᱟᱦᱟᱸᱛᱮ ᱦᱟᱸᱜ ᱟᱵᱚᱨᱮᱱ ᱥᱟᱱᱛᱟᱞᱤ ᱥᱴᱩᱰᱮᱱᱴ ᱠᱚ ᱡᱚᱵᱟᱵ ᱵᱟᱠᱚ ᱮᱢ ᱫᱟᱲᱮ ᱟᱠᱟᱫᱟ, ᱟᱨ ᱱᱚᱣᱟ ᱥᱟᱱᱛᱟᱞᱤ ᱯᱟᱹᱨᱥᱤ ᱠᱷᱚᱱ ᱢᱚᱦᱚ ᱵᱷᱟᱝ ᱠᱟᱱ ᱛᱟᱠᱚᱣᱟ, ᱢᱚᱱᱮ ᱚᱪᱚᱜ ᱟᱠᱟᱱ ᱛᱟᱠᱚᱣᱟ᱾ ᱛᱚ ᱚᱱᱟ ᱤᱭᱟᱹᱛᱮ ᱩᱱᱠᱩᱣᱟᱜ ᱢᱚᱱᱮ ᱦᱚᱸ ᱡᱮᱢᱚᱱ ᱨᱩᱣᱟᱹᱲᱚᱜ ᱟᱨ ᱱᱚᱣᱟ ᱨᱮᱱᱟᱜ ᱨᱤ ᱮᱠᱡᱟᱢ ᱡᱮᱢᱚᱱ ᱦᱩᱭᱩᱜ, ᱛᱚ ᱚᱱᱟ ᱞᱟᱹᱜᱤᱫ ᱛᱮ JSSC office ᱨᱮ ᱰᱤᱢᱟᱱᱰ ᱵᱚ ᱫᱚᱦᱚᱭᱟ ᱡᱮ ᱨᱤ ᱮᱠᱡᱟᱢ ᱞᱟᱹᱜᱤᱫ ᱛᱮ, ᱚᱱᱟ ᱞᱟᱹᱜᱤᱫ ᱛᱮ ᱚᱸᱰᱮ ᱥᱮᱴᱮᱨᱚᱜ ᱛᱟᱵᱚᱱ ᱯᱮ᱾ ᱚᱸᱰᱮ ᱡᱟᱦᱟᱸ ᱛᱤᱱᱟᱹᱜ ᱜᱮ ᱜᱟᱫᱮᱞ ᱟᱵᱚ ᱵᱚᱱ ᱩᱫᱩᱜᱟ, ᱩᱱᱟᱹᱜ ᱜᱮ JSSC ᱟᱵᱚ ᱵᱷᱮᱞᱩ ᱮᱢᱟ ᱵᱚᱱᱟ᱾ ᱟᱨ ᱡᱩᱫᱤ ᱚᱸᱰᱮ ᱯᱮᱭᱟ ᱯᱩᱱᱭᱟ ᱜᱟᱱ ᱜᱮ ᱡᱩᱫᱤ ᱵᱚᱱ ᱪᱟᱞᱟᱜᱼᱟ, ᱛᱚ ᱩᱱᱠᱩ ᱠᱚ ᱢᱮᱱᱟ ᱡᱮ ᱱᱩᱠᱩ ᱫᱚ ᱦᱟᱸᱜ ᱟᱠᱚ ᱵᱟᱠᱚ ᱚᱞ ᱫᱟᱲᱮ ᱟᱠᱟᱫ ᱛᱮ ᱱᱚᱰᱮ ᱠᱚ ᱫᱷᱟᱨᱱᱟᱭᱮᱫᱼᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ ᱡᱮ ᱥᱤᱞᱮᱵᱟᱥ ᱠᱷᱚᱱ ᱵᱟᱦᱨᱮ ᱦᱮᱡ ᱟᱠᱟᱱᱟ᱾ ᱟᱨ ᱡᱚᱛᱚ ᱥᱴᱩᱰᱮᱱᱴ ᱜᱮ ᱱᱚᱣᱟ ᱠᱟᱛᱷᱟ ᱠᱚ ᱞᱟᱹᱭᱮᱫᱼᱟ ᱡᱮ ᱚᱸᱰᱮ ᱠᱚᱥᱪᱮᱱ ᱨᱮᱱᱟᱜ ᱡᱚᱵᱟᱵ ᱵᱟᱞᱮ ᱮᱢ ᱫᱟᱲᱮ ᱠᱟᱫᱟ᱾ ᱪᱮᱫᱟᱜ ᱥᱮ ᱪᱷᱮᱛᱨᱤᱭᱚ ᱵᱤᱥᱚᱭ ᱜᱮ, ᱡᱟᱦᱟᱸ ᱨᱤᱡᱤᱱᱟᱞ ᱞᱮᱝᱜᱩᱭᱮᱡᱽ, ᱡᱟᱦᱟᱸ ᱟᱯᱱᱟᱨ ᱞᱮᱝᱜᱩᱭᱮᱡᱽ ᱡᱟᱦᱟᱸ ᱠᱟᱱᱟ, ᱡᱟᱦᱟᱸ ᱡᱚᱱᱡᱟᱛᱤᱭᱚ ᱞᱮᱝᱜᱩᱭᱮᱡᱽ ᱠᱚ, ᱚᱱᱟ ᱜᱮ ᱱᱚᱝᱠᱟᱱᱟᱜ ᱠᱟᱱᱟ ᱡᱟᱦᱟᱸ ᱫᱚ ᱥᱤᱞᱮᱠᱥᱚᱱ ᱨᱮᱱᱟᱜ ᱟᱫᱷᱟᱨ ᱠᱟᱱᱟ᱾ ᱚᱱᱟᱨᱮ ᱡᱟᱹᱥᱛᱤ ᱱᱚᱢᱵᱚᱨ ᱮᱢ ᱟᱹᱜᱩᱭᱟ, ᱛᱚᱵᱮ ᱜᱮ ᱟᱢᱮᱢ ᱥᱤᱞᱮᱠᱥᱚᱱᱚᱜᱼᱟ᱾ ᱱᱚᱣᱟ ᱨᱮ ᱡᱩᱫᱤ ᱠᱚᱢ ᱱᱚᱢᱵᱚᱨ ᱮᱢ ᱟᱹᱜᱩᱭᱟ, ᱛᱚ ᱟᱢᱟᱜ ᱥᱤᱞᱮᱠᱥᱚᱱ ᱫᱚ ᱵᱟᱝ ᱞᱮᱠᱟ ᱜᱮ ᱦᱩᱭᱩᱜᱼᱟ᱾ ᱛᱚ ᱚᱱᱟ ᱤᱭᱟᱹᱛᱮ ᱫᱮᱞᱟ ᱚᱸᱰᱮ ᱵᱚᱱ ᱥᱮᱴᱮᱨᱚᱜᱼᱟ᱾ ᱱᱤᱭᱟᱹ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱢᱟ ᱡᱚᱦᱟᱨ᱾